ᱵᱟᱹᱭᱥᱟᱹᱠᱷ, ᱟᱞᱟᱝᱟᱜ ᱫᱩᱞᱟᱹᱲ 5 ᱥᱮᱨᱢᱟ ᱯᱟᱨᱚᱢᱮᱱᱟ᱾ ᱟᱢ ᱛᱤᱥ ᱪᱟᱹᱠᱨᱤ ᱧᱟᱢᱟᱢ? ᱚᱲᱟᱜ ᱨᱮ ᱵᱟᱯᱞᱟ ᱞᱟᱹᱜᱤᱫ ᱡᱚᱵᱚᱨᱤᱧ ᱠᱟᱱᱟ ᱠᱚ᱾ ᱟᱨ ᱛᱤᱱᱟᱹᱜ ᱫᱤᱱ ᱢᱟᱱᱟ ᱠᱚᱣᱟᱹᱧ? ᱤᱧ ᱢᱟᱧ ᱪᱮᱥᱴᱟᱭᱮᱫ ᱜᱮᱭᱟ, ᱵᱟᱝ ᱦᱩᱭᱩᱜ ᱠᱟᱱ ᱠᱷᱟᱱ ᱪᱮᱫ ᱤᱧ ᱪᱤᱠᱟᱹᱭᱟ? ᱮᱱᱠᱷᱟᱱ ᱫᱮᱞᱟ, ᱱᱚᱰᱮ ᱠᱷᱚᱱ ᱟᱹᱰᱤ ᱥᱟᱺᱜᱤᱧ ᱤᱫᱤᱭᱤᱧ ᱢᱮ, ᱡᱟᱦᱟᱸ ᱨᱮ ᱟᱞᱟᱝᱟᱜ ᱫᱩᱞᱟᱹᱲ ᱜᱷᱟᱨᱚᱸᱡᱽ ᱞᱟᱝ ᱵᱮᱱᱟᱣᱟ᱾ ᱪᱮᱫᱟᱜ ᱥᱮ ᱟᱢ ᱪᱷᱟᱰᱟ ᱮᱴᱟᱜ ᱨᱮ ᱤᱧᱟᱹᱜ ᱢᱚᱱᱮ ᱵᱟᱭ ᱟᱯᱱᱟᱨᱚᱜᱼᱟ᱾ ᱵᱟᱝᱟ ᱠᱩᱱᱟᱹᱢᱤ, ᱱᱚᱝᱠᱟ ᱠᱩᱢᱵᱽᱲᱩ ᱞᱮᱠᱟ ᱧᱤᱨ ᱟᱛᱮ ᱫᱚ ᱵᱟᱝᱟ᱾ ᱡᱩᱫᱤ ᱪᱟᱸᱫᱚ ᱵᱚᱸᱜᱟ ᱟᱞᱟᱝᱟᱜ ᱧᱟᱯᱟᱢᱮ ᱚᱞ ᱟᱠᱟᱫᱼᱟ, ᱮᱱᱠᱷᱟᱱ ᱱᱤᱦᱟᱹᱛᱤ ᱜᱮ ᱟᱞᱟᱝᱟᱜ ᱫᱩᱞᱟᱹᱲ ᱥᱟᱹᱜᱟᱹᱭ ᱥᱟᱹᱨᱤᱜ ᱜᱮᱭᱟ᱾ ᱟᱫᱚ ᱛᱤᱥ? 5 ᱥᱮᱨᱢᱟ ᱯᱟᱨᱚᱢᱮᱱᱟ, ᱛᱮᱦᱮᱧ ᱵᱟᱝ, ᱜᱟᱯᱟ ᱵᱟᱝ, ᱟᱫᱚ ᱛᱤᱥ? ᱟᱨ ᱪᱟᱹᱠᱨᱤ, ᱪᱟᱹᱠᱨᱤ, ᱪᱟᱹᱠᱨᱤ! ᱤᱧ ᱢᱟᱛᱚᱧ ᱪᱮᱥᱴᱟᱭᱮᱫ ᱜᱮᱭᱟ, ᱵᱟᱝ ᱦᱩᱭᱩᱜ ᱠᱟᱱᱟ, ᱪᱮᱫ ᱤᱧ ᱪᱤᱠᱟᱹᱭᱟ? ᱪᱮᱫ ᱦᱚᱸ ᱟᱞᱚᱢ ᱪᱤᱠᱟᱹᱭᱟ᱾ ᱦᱤᱡᱩᱜ ᱠᱟᱱ ᱵᱟᱦᱟ ᱵᱚᱸᱜᱟ ᱨᱮ ᱤᱧᱟᱹᱜ ᱵᱟᱯᱞᱟ ᱴᱷᱟᱹᱣᱠᱟᱹ ᱟᱠᱟᱱᱟ᱾ ᱡᱚᱠᱷᱚᱱ ᱤᱧᱟᱹᱜ ᱵᱟᱯᱞᱟ ᱦᱩᱭᱩᱜᱼᱟ, ᱩᱱ ᱥᱚᱢᱚᱭ ᱵᱩᱡᱷᱟᱹᱣᱟᱢ᱾ ᱴᱷᱤᱠ ᱜᱮᱭᱟ ᱛᱚᱵᱮ, ᱡᱟᱦᱟᱸᱭ ᱠᱚ ᱪᱟᱹᱠᱨᱤᱭᱮᱫᱟ, ᱩᱱᱠᱩ ᱥᱟᱶ ᱵᱟᱯᱞᱟᱜ ᱢᱮ, ᱟᱨ ᱤᱧ ᱫᱚ ᱦᱤᱲᱤᱧ ᱠᱟᱹᱧ ᱢᱮ᱾ ᱵᱟᱹᱭᱥᱟᱹᱠᱷ!